ᱵᱩᱨᱩ ᱥᱚᱸᱜᱷᱟ ᱡᱷᱟᱨᱱᱟ ᱫᱟᱜ ᱞᱩ ᱤᱧ ᱢᱟ ᱥᱮᱱᱚᱜ ᱥᱟᱱᱟᱧ ᱫᱚ᱾ ᱵᱩᱨᱩ ᱥᱚᱸᱜᱷᱟ ᱡᱷᱟᱨᱱᱟ ᱫᱟᱜ ᱞᱩ ᱤᱧ ᱢᱟ ᱥᱮᱱᱚᱜ ᱥᱟᱱᱟᱧ ᱫᱚ᱾ ᱠᱩᱪᱤ ᱯᱚᱦᱟᱞᱟ ᱦᱚᱲᱢᱚ ᱡᱷᱟᱹᱞᱤ ᱜᱮᱛᱤᱧ ᱰᱟᱸᱰᱟ, ᱠᱟᱸᱰᱟᱧ ᱦᱮᱨᱢᱮᱫ ᱨᱮᱢᱟ ᱰᱟᱸᱰᱟ ᱦᱟᱹᱥᱩᱧ ᱠᱟᱱᱟ ᱫᱚ᱾ ᱱᱤᱭᱟᱹᱛᱮ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱵᱚᱱ ᱧᱟᱢ ᱠᱟᱫᱮᱭᱟ ᱡᱟᱦᱟᱸᱭ ᱫᱚ ᱥᱟᱱᱟᱢ ᱦᱚᱲ ᱜᱮᱵᱚᱱ ᱩᱨᱩᱢᱮᱭᱟ, ᱟᱨ ᱩᱱᱤᱭᱟᱜ ᱫᱚ ᱛᱮᱦᱮᱧ ᱫᱩᱨᱚᱫᱚᱨᱥᱚᱱ ᱨᱮ ᱨᱮᱠᱚᱨᱰᱤᱝ ᱛᱟᱦᱮᱸ ᱠᱟᱱ ᱛᱟᱭᱟ᱾ ᱟᱨ ᱚᱸᱰᱮ ᱠᱷᱚᱱ ᱜᱮ ᱱᱚᱛᱮ ᱦᱮᱡ ᱟᱠᱟᱱᱟᱭ᱾ ᱜᱟᱯᱟ ᱟᱨᱦᱚᱸ ᱯᱨᱳᱜᱨᱟᱢ ᱢᱮᱱᱟᱜ ᱛᱟᱭᱟ, ᱚᱱᱟᱛᱮ ᱱᱚᱰᱮ ᱵᱟᱥᱟ ᱟᱠᱟᱱᱟᱭ ᱛᱮᱦᱮᱧ ᱫᱚ᱾ ᱟᱫᱚ ᱧᱟᱢ ᱠᱟᱫᱮᱭᱟᱵᱚᱱ ᱡᱚᱠᱷᱚᱱ, ᱩᱱᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱟᱨ ᱢᱤᱫᱴᱟᱝ ᱵᱟᱨᱭᱟ ᱡᱩᱫᱤ ᱥᱮᱨᱮᱧ ᱮ ᱟᱸᱡᱚᱢ ᱟᱵᱚᱱᱟ ᱛᱚ ᱟᱹᱰᱤ ᱱᱟᱯᱟᱭ ᱠᱟᱛᱷᱟ᱾ ᱛᱚ ᱫᱮᱠᱷᱤ ᱩᱱᱤ ᱪᱮᱫ ᱠᱚᱭ ᱟᱸᱡᱚᱢ ᱟᱵᱚᱱᱟ, ᱧᱮᱞ ᱤᱫᱤ ᱛᱟᱵᱚᱱ ᱯᱮ ᱵᱷᱤᱰᱤᱭᱳ᱾ ᱛᱟᱦᱚᱞᱮ ᱡᱚᱦᱟᱨ ᱜᱮ᱾ ᱡᱚᱦᱟᱨ ᱜᱮ᱾ ᱟᱨ ᱧᱩᱛᱩᱢ ᱛᱟᱢ ᱠᱟᱹᱴᱤᱡ ᱞᱟᱹᱭ ᱟᱠᱚ ᱢᱮ᱾ ᱧᱩᱛᱩᱢ ᱛᱤᱧ ᱫᱚ ᱨᱟᱱᱤ ᱴᱩᱰᱩ᱾ ᱟᱨ ᱚᱠᱟᱨᱮᱢ ᱛᱟᱦᱮᱱᱟ, ᱟᱹᱛᱩ ᱧᱩᱛᱩᱢ ᱠᱚ ᱠᱟᱹᱴᱤᱡ ᱞᱟᱹᱭ ᱟᱠᱚ ᱢᱮ᱾ ᱟᱹᱛᱩ ᱧᱩᱛᱩᱢ ᱫᱚ ᱚᱱᱠᱟ ᱫᱚ, ᱟᱹᱛᱩ ᱫᱚ ᱴᱩᱨᱩᱯᱟᱲᱤ, ᱛᱷᱟᱱᱟ ᱵᱮᱞᱯᱟᱲᱤ, ᱡᱮᱞᱟ ᱡᱷᱟᱲᱜᱨᱟᱢ᱾ ᱡᱷᱟᱲᱜᱨᱟᱢ᱾ ᱱᱩᱭ ᱫᱚ ᱨᱟᱱᱤ ᱴᱩᱰᱩ ᱥᱮ ᱵᱟᱥᱠᱮᱢ ᱚᱞᱟ? ᱴᱩᱰᱩ ᱛᱮᱜᱮ ᱠᱚ ᱴᱷᱤᱠᱟᱹᱧᱟ, ᱟᱫᱚ ᱡᱟᱶᱟᱭ ᱚᱲᱟᱜ ᱫᱚ ᱦᱟᱸᱜ ᱵᱟᱥᱠᱮ ᱜᱮ᱾ ᱵᱟᱥᱠᱮ ᱜᱮ, ᱦᱮᱸ᱾ ᱛᱚ, ᱠᱩᱞᱤᱭᱟᱹᱧ, ᱛᱤᱱᱟᱹᱜ ᱠᱟᱹᱴᱤᱡ ᱠᱷᱚᱱᱟᱜ ᱮᱢ ᱥᱮᱨᱮᱧᱟ? ᱦᱮᱸ, ᱵᱟᱝᱟ, ᱞᱟᱦᱟ ᱫᱚ ᱤᱧ ᱫᱚ ᱰᱟᱱᱥ ᱛᱟᱦᱮᱱᱟᱹᱧ᱾ ᱦᱮᱸ᱾ ᱤᱱᱠᱟᱹ ᱤᱱᱠᱟᱹ ᱛᱮ ᱥᱮᱨᱮᱧ ᱪᱮᱫ ᱟᱠᱟᱱᱟ ᱦᱟᱸᱜ᱾ ᱚ, ᱰᱟᱱᱥ ᱰᱟᱱᱥ ᱛᱮᱜᱮ ᱥᱮᱨᱮᱧ? ᱦᱳᱭ, ᱦᱳᱭ᱾ ᱟᱫᱚ ᱰᱟᱱᱥ ᱫᱚ ᱛᱤᱱᱟᱹᱜ ᱫᱤᱱᱮᱢ ᱯᱨᱳᱜᱨᱟᱢ, ᱚᱱᱠᱟᱢ ᱥᱴᱮᱡᱽ ᱯᱨᱳᱜᱨᱟᱢ ᱠᱚᱨᱟᱣᱮᱫ ᱛᱟᱦᱮᱸᱫ? ᱦᱳᱭ, ᱥᱴᱮᱡ ᱯᱨᱳᱜᱨᱟᱢ ᱜᱮ, ᱡᱟᱛᱨᱟ ᱠᱚᱨᱮ᱾ ᱡᱟᱛᱨᱟ ᱠᱚᱨᱮ᱾ ᱦᱮᱸ᱾ ᱟᱨ ᱰᱟᱱᱥ ᱰᱟᱱᱥ ᱛᱮᱜᱮ ᱟᱫᱚᱭ ᱥᱮᱨᱮᱧᱮᱫ ᱛᱟᱵᱚᱱᱟ, ᱟᱨ ᱟᱸᱡᱚᱢ ᱠᱟᱜ ᱛᱟᱭᱟᱵᱚᱱ ᱥᱮᱨᱮᱧ ᱫᱚ, ᱢᱟᱱᱮ ᱱᱤᱛᱚᱜ ᱫᱚ ᱥᱴᱩᱰᱤᱭᱳ ᱵᱷᱟᱨᱥᱮᱱ ᱥᱮ ᱥᱴᱮᱡᱽ ᱯᱨᱳᱜᱨᱟᱢ, ᱱᱚᱣᱟ ᱠᱚᱨᱮ ᱫᱚ ᱟᱹᱰᱤ ᱯᱷᱮᱢᱟᱥ ᱠᱟᱱ ᱛᱟᱭᱟ ᱥᱮᱨᱮᱧ ᱠᱚᱫᱚ᱾ ᱟᱫᱚ ᱛᱟᱦᱚᱞᱮ ᱟᱢ ᱡᱮᱢ ᱥᱮᱨᱮᱧ ᱛᱟᱦᱮᱸᱫ, ᱟᱢᱟᱜ ᱩᱢᱮᱨ ᱛᱤᱱᱟᱹᱜ ᱛᱟᱦᱮᱸ ᱠᱟᱱ ᱛᱟᱢᱟ ᱩᱱ? ᱩᱱ ᱫᱚ ᱥᱮᱨᱮᱧ ᱥᱚᱢᱚᱭ ᱫᱚ ᱠᱟᱹᱴᱤᱡ ᱡᱳᱨ ᱧᱚᱜ ᱞᱟᱹᱭ ᱟᱠᱚ ᱢᱮ, ᱫᱚᱨᱥᱚᱠ ᱠᱚ ᱵᱟᱠᱚ ᱟᱸᱡᱚᱢᱟ᱾ ᱦᱮᱸ, ᱦᱮᱸ᱾ ᱥᱮᱨᱮᱧ ᱫᱚ ᱦᱟᱸᱜ ᱞᱟᱦᱟ ᱫᱚ ᱱᱚᱝᱠᱟ ᱵᱷᱟᱭᱨᱟᱞ ᱫᱚ ᱵᱟᱝ ᱛᱟᱦᱮᱸ ᱠᱟᱱᱟ, ᱟᱨ ᱤᱧ ᱡᱚᱠᱷᱚᱡ ᱥᱮᱨᱮᱧ ᱛᱟᱦᱮᱱᱟ ᱛᱚᱠᱷᱚᱱ ᱫᱚ ᱤᱭᱩᱴᱩᱵᱽ ᱫᱚ ᱚᱱᱠᱟ, ᱱᱚᱣᱟ ᱤᱭᱩᱴᱩᱵᱽ ᱪᱮᱱᱮᱞ ᱡᱩᱜᱽ ᱴᱟᱜ ᱡᱟᱹᱱᱤᱡ ᱵᱟᱭ ᱛᱟᱦᱮᱸ ᱠᱟᱱᱟ, ᱤᱧᱤᱧ ᱞᱟᱹᱭᱟ, ᱟᱨ ᱤᱧᱟᱹᱜ ᱦᱚᱸ ᱚᱱᱠᱟ ᱯᱷᱳᱱ ᱠᱚ ᱵᱟᱭ ᱛᱟᱦᱮᱸ ᱠᱟᱱᱟ, ᱵᱟᱹᱧ ᱵᱩᱡᱷᱟᱹᱣᱮᱫ ᱛᱟᱦᱮᱱᱟ ᱚᱱᱟ ᱱᱤᱭᱮ ᱫᱚ᱾ ᱦᱮᱸ᱾ ᱛᱚ 2022 ᱥᱟᱞ ᱠᱷᱚᱡ ᱜᱮ ᱱᱚᱝᱠᱟ ᱱᱟᱯᱟᱭ ᱧᱚᱜᱟᱜ ᱫᱩᱧ ᱥᱮᱨᱮᱧ ᱠᱟᱫᱟ᱾ ᱞᱟᱦᱟ ᱫᱩᱧ ᱥᱮᱨᱮᱧᱮᱫ ᱛᱟᱦᱮᱱᱟ ᱡᱚᱛᱚ ᱜᱮ ᱦᱚᱲᱟᱜ᱾ ᱦᱮᱸ᱾ ᱦᱮᱸ, ᱟᱫᱚ ᱱᱚᱣᱟ 2022 ᱥᱟᱞ ᱨᱮᱦᱚᱸ ᱡᱟᱦᱟᱸᱧ ᱥᱮᱨᱮᱧ ᱠᱮᱫᱟ, ᱱᱚᱣᱟ ᱦᱚᱸ ᱦᱚᱲᱟᱜ ᱥᱮᱨᱮᱧ ᱜᱮ, ᱨᱟᱦᱟ ᱨᱟᱱᱤ ᱯᱨᱚᱛᱤᱢᱟ ᱴᱩᱰᱩᱣᱟᱜ ᱥᱮᱨᱮᱧ᱾ ᱛᱟᱦᱞᱮ ᱥᱴᱮᱡᱽ ᱯᱨᱳᱜᱨᱟᱢ ᱫᱚ ᱛᱤᱱᱟᱹᱜ ᱜᱟᱱᱮᱢ ᱠᱚᱨᱟᱣᱟ ᱵᱚᱪᱷᱚᱨ ᱨᱮ ᱟᱢ? ᱛᱤᱥ ᱠᱷᱚᱱᱮᱢ ᱠᱚᱨᱟᱣ ᱮᱫᱟ? ᱦᱮᱸ, ᱚᱱᱠᱟ ᱢᱟ ᱛᱤᱱᱟᱹᱜ ᱥᱟᱞ ᱠᱷᱚᱱ ᱤᱧ ᱠᱚᱨᱟᱣᱟ ᱚᱱᱟ ᱫᱚ ᱵᱟᱹᱧ ᱫᱤᱥᱟᱹᱭᱟ᱾ ᱛᱚ ᱨᱟᱱᱤ ᱨᱮᱫᱚᱧ ᱦᱮᱡ ᱟᱠᱟᱱᱟ ᱞᱟᱦᱟ ᱚᱱᱠᱟ 2010-11 ᱫᱚ ᱫᱤᱠᱩ ᱯᱨᱳᱜᱨᱟᱢ ᱤᱧ ᱠᱚᱨᱟᱣ ᱛᱟᱦᱮᱱᱟ, ᱥᱟᱱ ᱯᱚᱞᱟᱥ ᱡᱷᱩᱢᱩᱨ ᱵᱮᱱᱰ᱾ ᱟᱨ ᱫᱤᱭᱮ ᱯᱚᱨ ᱩᱱ ᱠᱷᱚᱡ ᱜᱮ ᱚᱱᱛᱮ ᱫᱚ ᱠᱚᱨᱟᱣ ᱛᱟᱦᱮᱱᱟᱞᱮ᱾ ᱟᱨ ᱱᱚᱣᱟ ᱤᱭᱩᱴᱩᱵᱽ ᱛᱟᱞᱟ ᱛᱮᱫᱚᱧ ᱦᱮᱡ ᱟᱠᱟᱱᱟ 2022 ᱥᱟᱞ ᱨᱮᱜᱮ᱾ 22 ᱥᱟᱞ ᱨᱮ᱾ ᱦᱮᱸ᱾ ᱟᱨ ᱛᱚ ᱦᱚᱸᱜᱼᱚᱭ ᱡᱮ ᱟᱢ ᱥᱴᱮᱡᱽ ᱯᱨᱳᱜᱨᱟᱢ ᱠᱚᱢ ᱠᱚᱨᱟᱣ ᱮᱫᱟ ᱟᱨ ᱱᱚᱣᱟ ᱥᱴᱩᱰᱤᱭᱳ ᱠᱚᱨᱮᱢ ᱟᱢ ᱡᱮᱢ ᱥᱮᱨᱮᱧᱮᱜᱼᱟ, ᱛᱟᱦᱞᱮ ᱱᱚᱣᱟ ᱫᱚ ᱚᱲᱟᱜ ᱦᱚᱲ ᱛᱤᱱᱟᱹᱜ ᱠᱚ ᱥᱟᱯᱳᱨᱴ ᱜᱮᱭᱟ? ᱚᱲᱟᱜ ᱦᱚᱲ ᱫᱚ ᱡᱚᱛᱚ ᱜᱮ ᱥᱟᱯᱳᱨᱴ, ᱯᱮᱲᱟ ᱦᱚᱸ ᱟᱨ ᱡᱚᱛᱚ ᱜᱮ ᱥᱟᱯᱳᱨᱴ ᱜᱮ᱾ ᱡᱚᱛᱚ ᱜᱮᱠᱚ ᱥᱟᱯᱳᱨᱴ ᱢᱮᱭᱟ᱾ ᱟᱨ ᱛᱟᱦᱞᱮ ᱦᱚᱸᱜᱼᱚᱭ ᱮᱢ ᱥᱮᱨᱮᱧ ᱫᱚ, ᱥᱮᱨᱮᱧ ᱫᱚ ᱚᱠᱚᱭᱮ ᱚᱞᱟᱢᱟ? ᱦᱮᱸ, ᱥᱮᱨᱮᱧ ᱫᱚ ᱤᱧ ᱚᱱᱟ ᱵᱩᱨᱩ ᱥᱚᱸᱜᱷᱟ, ᱚᱱᱟ ᱫᱚ ᱤᱧ ᱱᱤᱡᱮ ᱜᱤᱧ ᱚᱞ ᱞᱮᱜᱼᱟ᱾ ᱟᱨ ᱵᱩᱨᱩ ᱞᱩᱫᱟᱹᱢ ᱫᱚ ᱚᱱᱮᱧ ᱞᱟᱹᱭ ᱠᱮᱜᱼᱟ, ᱨᱟᱦᱟ ᱨᱟᱱᱤ ᱯᱨᱚᱛᱤᱢᱟ ᱛᱟᱦᱮᱸ ᱠᱟᱱᱟ᱾ ᱟᱨ ᱱᱤᱛᱚᱜ ᱡᱟᱦᱟᱸ ᱛᱤᱱᱟᱹᱜ ᱤᱧ ᱥᱮᱨᱮᱧ ᱫᱟ, ᱚᱱᱟ ᱫᱚ ᱥᱤᱢᱩᱞ ᱵᱮᱥᱨᱟᱭ ᱚᱞᱮᱜᱼᱟ, ᱩᱱᱤᱭᱟᱜ ᱥᱮᱨᱮᱧ ᱫᱟ᱾ ᱚᱠᱚᱭ? ᱥᱤᱢᱩᱞ ᱵᱮᱥᱨᱟ᱾ ᱩᱱᱤ ᱥᱟᱛᱮᱜ ᱜᱮ ᱱᱤᱛᱚᱜ ᱫᱚ ᱵᱮᱥᱤᱧ ᱥᱮᱨᱮᱧ ᱵᱟᱲᱟᱭᱮᱜᱼᱟ᱾ ᱩᱱᱤ ᱢᱟᱱᱮ ᱚᱞᱟᱢᱟᱭ, ᱟᱢᱮᱢ ᱥᱮᱨᱮᱧᱟ᱾ ᱨᱟᱦᱟ ᱠᱚᱫᱚ ᱩᱱᱤ ᱜᱮ ᱤᱭᱟᱹ᱾ ᱦᱮᱸ, ᱩᱱᱤ ᱜᱮ ᱡᱚᱛᱚ᱾ ᱛᱟᱦᱞᱮ ᱵᱩᱨᱩ ᱡᱷᱟᱨᱱᱟ ᱦᱚᱸᱜᱼᱚᱭ ᱟᱢ ᱡᱮᱢ ᱥᱮᱨᱮᱧ ᱟᱠᱟᱫᱟ, ᱱᱚᱣᱟ ᱫᱚ ᱟᱢ ᱱᱤᱡᱮ ᱛᱮᱜᱮᱢ ᱚᱞ ᱟᱠᱟᱫᱟ? ᱦᱮᱸ, ᱚᱱᱟ ᱫᱚ ᱤᱧ ᱫᱚ ᱱᱤᱡᱮ ᱛᱮᱜᱮ᱾ ᱦᱮᱸ, ᱟᱨ ᱨᱟᱦᱟ ᱫᱚ? ᱤᱧᱟᱹᱜ ᱜᱮ ᱚᱱᱟ ᱦᱚᱸ᱾ ᱚᱱᱟ ᱦᱚᱸ ᱟᱢᱟᱜ ᱜᱮ? ᱦᱮᱸ᱾ ᱟᱫᱚ ᱪᱮᱫ ᱞᱮᱠᱟ ᱠᱟᱛᱮᱢ ᱢᱚᱱᱮ ᱠᱮᱫᱟ ᱡᱮ ᱤᱧ ᱱᱚᱣᱟᱧ ᱥᱮᱨᱮᱧᱟ, ᱥᱴᱩᱰᱤᱭᱳ ᱨᱮ ᱥᱮ ᱥᱴᱮᱡᱽ ᱨᱮᱢ ᱥᱮᱨᱮᱧ ᱞᱮᱫᱟ? ᱵᱟᱝᱟ, ᱚᱲᱟᱜ ᱨᱮ ᱢᱤᱫ ᱫᱤᱱ ᱪᱮᱫ ᱪᱚᱧ ᱠᱟᱹᱢᱤ ᱠᱟᱹᱢᱤ ᱛᱮ ᱪᱮᱫ ᱪᱚ ᱟᱹᱰᱤ ᱨᱟᱹᱥᱠᱟᱹ ᱨᱤᱧ ᱛᱟᱦᱮᱸ ᱠᱟᱱᱟ᱾ ᱟᱫᱚ ᱪᱮᱫ ᱪᱚ ᱚᱱᱠᱟᱧ ᱥᱮᱨᱮᱧᱮᱜᱼᱟ, ᱥᱮᱨᱮᱧᱮᱜ ᱟᱹᱧ᱾ ᱵᱮᱥ ᱪᱮᱦᱨᱟ ᱚᱱᱟ ᱢᱟᱱᱮ ᱜᱟᱵᱟᱱ ᱴᱟᱜ ᱢᱤᱫ ᱜᱮ ᱪᱟᱞᱟᱣᱮᱱᱟ᱾ ᱟᱨ ᱛᱚᱠᱷᱚᱱ ᱜᱮ ᱟᱫᱚ ᱚᱱᱟ ᱢᱤᱫᱴᱤᱡ ᱠᱚᱲᱟ ᱜᱤᱫᱽᱨᱟᱹᱧ ᱯᱷᱳᱱ ᱟᱫᱮᱭᱟ, ᱢᱮᱱᱫᱟᱹᱧ, "ᱤᱧ ᱢᱟ ᱨᱮᱠᱚᱨᱰᱤᱝ ᱵᱟᱹᱧ ᱵᱟᱲᱟᱭᱟ᱾" ᱩᱱ ᱫᱚ ᱯᱷᱳᱱ ᱛᱟᱦᱮᱸ ᱠᱟᱱ ᱛᱤᱧᱟᱹ, ᱠᱤᱯᱮᱰ ᱵᱟᱞᱟ ᱯᱷᱳᱱ, ᱤᱭᱟᱹ ᱨᱮᱢᱟ ᱵᱟᱭ ᱜᱟᱱᱚᱜᱼᱟ᱾ ᱞᱟᱹᱭᱟᱹᱧ, "ᱱᱚᱣᱟ ᱥᱮᱨᱮᱧ ᱠᱟᱹᱴᱤᱡ ᱨᱮᱠᱚᱨᱰᱤᱝ ᱠᱟᱹᱛᱤᱧ ᱢᱮ᱾ ᱚᱱᱟ ᱢᱟ ᱟᱹᱰᱤ ᱫᱤᱱ ᱦᱩᱭᱱᱟ ᱵᱩᱨᱩ ᱞᱩᱫᱟᱹᱢ ᱢᱟ, ᱛᱟᱦᱞᱮ ᱱᱤᱭᱟᱹ ᱯᱚᱨᱮ ᱱᱚᱣᱟ ᱵᱩᱨᱩ ᱥᱚᱸᱜᱷᱟᱧ ᱥᱮᱨᱮᱧᱟ᱾" ᱟᱫᱚ ᱩᱱᱤᱧ ᱯᱷᱳᱱ ᱟᱫᱮᱭᱟ, ᱩᱱᱤ ᱨᱮᱠᱚᱨᱰ ᱫᱚᱦᱚ ᱠᱮᱫ ᱛᱤᱧᱟᱹ᱾ ᱯᱚᱨᱮ ᱨᱟᱦᱟ ᱠᱚ ᱜᱟᱵᱟᱱ ᱠᱚ ᱴᱷᱤᱠ ᱮᱱᱟ, ᱟᱫᱚ ᱩᱱᱤᱧ ᱨᱮᱠᱚᱨᱰᱤᱝ ᱠᱮᱜᱼᱟ᱾ ᱟᱪᱪᱷᱟ, ᱛᱟᱦᱞᱮ ᱤᱧ ᱢᱮᱛᱟᱢᱟ, ᱩᱱᱟᱹᱜ ᱟᱢᱟᱜ ᱥᱮᱨᱮᱧ ᱠᱟᱹᱴᱤᱡ ᱥᱮᱨᱮᱧ ᱠᱟᱛᱮ ᱟᱸᱡᱚᱢ ᱟᱠᱚ ᱢᱮ, ᱮᱠᱮᱱ ᱢᱚᱪᱟ ᱛᱮᱜᱮ, ᱟᱫᱚ ᱨᱩ ᱠᱚᱫᱚ ᱵᱟᱹᱱᱩᱜᱼᱟ ᱛᱚ ᱱᱚᱰᱮ ᱫᱚ, ᱟᱞᱟᱝ ᱫᱚᱞᱟᱝ ᱜᱚᱞᱯᱚ ᱠᱟᱱᱟ᱾ ᱟᱪᱪᱷᱟ᱾ ᱛᱚ ᱚᱱᱟ ᱵᱩᱨᱩ ᱥᱚᱸᱜᱷᱟ ᱜᱮ ᱠᱟᱹᱴᱤᱡ ᱟᱸᱡᱚᱢ ᱟᱠᱚ ᱢᱮ᱾ ᱟᱪᱪᱷᱟ, ᱪᱚᱞᱚ ᱛᱟᱦᱞᱮ᱾ ᱵᱩᱨᱩ ᱥᱚᱸᱜᱷᱟ ᱡᱷᱟᱨᱱᱟ ᱫᱟᱜ ᱞᱩ ᱤᱧ ᱢᱟ ᱥᱮᱱᱚᱜ ᱥᱟᱱᱟᱧ ᱫᱚ, ᱵᱩᱨᱩ ᱥᱚᱸᱜᱷᱟ ᱡᱷᱟᱨᱱᱟ ᱫᱟᱜ ᱞᱩ ᱤᱧ ᱢᱟ ᱥᱮᱱᱚᱜ ᱥᱟᱱᱟᱧ ᱫᱚ, ᱠᱩᱪᱤ ᱯᱚᱦᱟᱞᱟ ᱦᱚᱲᱢᱚ ᱡᱟᱹᱞᱤ ᱜᱮᱛᱤᱧ ᱰᱟᱸᱰᱟ, ᱠᱟᱸᱰᱟᱧ ᱦᱮᱨᱢᱮᱫ ᱨᱮᱢᱟ ᱰᱟᱸᱰᱟ ᱦᱟᱹᱥᱩᱧ ᱠᱟᱱᱟ ᱫᱚ, ᱠᱩᱪᱤ ᱯᱚᱦᱟᱞᱟ ᱦᱚᱲᱢᱚ ᱡᱟᱹᱞᱤ ᱜᱮᱛᱤᱧ ᱰᱟᱸᱰᱟ, ᱠᱟᱸᱰᱟᱧ ᱦᱮᱨᱢᱮᱫ ᱨᱮᱢᱟ ᱰᱟᱸᱰᱟ ᱦᱟᱹᱥᱩᱧ ᱠᱟᱱᱟ ᱫᱚ᱾ ᱟᱹᱰᱤ ᱱᱟᱯᱟᱭ, ᱟᱨ ᱵᱚᱱ ᱟᱸᱡᱚᱢ ᱟᱠᱟᱫ ᱛᱟᱭ ᱜᱮᱭᱟ ᱯᱩᱨᱟᱹ ᱥᱮᱨᱮᱧ ᱫᱚ᱾ ᱟᱫᱚ ᱱᱤᱛᱚᱜ ᱫᱚ ᱚᱱᱠᱟ ᱨᱩ ᱠᱚᱦᱚᱸ ᱵᱟᱹᱱᱩᱜᱼᱟ ᱛᱚ, ᱟᱹᱞᱤᱧ ᱫᱚ ᱢᱚᱪᱟ ᱢᱚᱪᱟ ᱜᱮ ᱡᱟᱦᱟᱸ ᱜᱮ ᱤᱱᱟᱹᱜᱮ ᱟᱸᱡᱚᱢ ᱛᱟᱵᱚᱱ ᱯᱮ᱾ ᱱᱚᱣᱟ ᱫᱚ ᱟᱹᱰᱤ ᱯᱷᱮᱢᱟᱥ ᱥᱮᱨᱮᱧ ᱠᱟᱱ ᱛᱟᱭᱟ, ᱟᱡ ᱱᱤᱡᱮ ᱛᱮᱜᱮ ᱚᱞ ᱟᱨ ᱱᱤᱡᱮ ᱛᱮᱜᱮ ᱨᱟᱦᱟᱭ ᱜᱟᱵᱟᱱ ᱟᱠᱟᱫᱟ᱾ ᱛᱚ ᱛᱟᱦᱞᱮ ᱟᱨ ᱪᱮᱫ ᱞᱮᱠᱟᱱᱟᱜ ᱮᱢ ᱥᱮᱨᱮᱧᱟ ᱟᱢ ᱫᱚ ᱵᱮᱥᱤ, ᱴᱨᱮᱰᱤᱥᱚᱱᱟᱞ ᱥᱮ ᱢᱚᱰᱟᱨᱱ? ᱵᱟᱝᱟ, ᱤᱧ ᱫᱚ ᱴᱨᱮᱰᱤᱥᱚᱱᱟᱞ ᱜᱮ᱾ ᱴᱨᱮᱰᱤᱥᱚᱱᱟᱞ ᱜᱮ? ᱢᱟᱱᱮ ᱡᱟᱦᱟᱸ ᱨᱮᱜᱮᱢ ᱪᱟᱞᱟᱜᱼᱟ ᱴᱨᱮᱰᱤᱥᱚᱱᱟᱞ ᱜᱮᱢ ᱥᱮᱨᱮᱧᱟ? ᱴᱨᱮᱰᱤᱥᱚᱱᱟᱞ ᱜᱮ ᱵᱮᱥᱤ ᱫᱚ, ᱯᱚᱨᱚᱵᱽ ᱠᱚ ᱟᱨ ᱫᱚᱝ ᱠᱚ, ᱟᱨ ᱞᱟᱜᱽᱲᱮ ᱥᱮᱨᱮᱧ ᱫᱚ ᱠᱟᱹᱡ ᱚᱠᱟ ᱞᱮᱠᱟ ᱪᱚᱧ ᱵᱩᱡᱷᱟᱹᱣᱟ, ᱤᱧᱟᱹᱜ ᱦᱚᱲᱢᱚ ᱨᱮ ᱪᱟᱯ ᱪᱟᱯ ᱜᱮ᱾ ᱟᱫᱚ ᱮᱱᱦᱚᱸ ᱥᱮᱨᱮᱧ ᱨᱮᱱᱟᱜ ᱤᱧ ᱪᱮᱥᱴᱟᱭᱟ, ᱤᱧ ᱥᱮᱨᱮᱧ ᱫᱟᱲᱮᱭᱟᱜ ᱢᱟ ᱢᱮᱱᱛᱮ᱾ ᱟᱫᱚ ᱚᱱᱟ ᱞᱟᱜᱽᱲᱮ ᱥᱮᱨᱮᱧ ᱫᱚ ᱠᱟᱹᱡ ᱤᱧ ᱯᱚᱠᱠᱷᱮ ᱡᱚᱴᱤᱞᱚᱜ ᱜᱮᱭᱟ᱾ ᱚ, ᱢᱟᱱᱮ ᱚᱱᱟ ᱫᱚ ᱴᱟᱱᱟᱣ ᱦᱩᱭᱩᱜᱼᱟ ᱛᱚ? ᱦᱳᱭ, ᱴᱟᱱᱟᱣ ᱦᱩᱭᱩᱜᱼᱟ ᱛᱚ᱾ ᱦᱳᱭ᱾ ᱚᱱᱟ ᱠᱷᱟᱹᱛᱤᱨ ᱜᱮ᱾ ᱟᱨ ᱛᱟᱦᱞᱮ ᱵᱚᱪᱷᱚᱨ ᱨᱮ ᱛᱤᱱᱟᱹᱜ ᱜᱟᱱᱮᱢ ᱯᱨᱳᱜᱨᱟᱢᱟ? ᱵᱚᱪᱷᱚᱨ ᱨᱮᱫᱚ ᱦᱩᱭᱩᱜ ᱜᱮᱭᱟ ᱤᱱᱠᱟᱹ 60ᱴᱤ 70ᱴᱤ ᱦᱚᱸ ᱦᱩᱭᱩᱜ ᱜᱮᱭᱟ᱾ 60-70ᱴᱤ ᱦᱩᱭᱩᱜᱼᱟ? ᱦᱮᱸ, ᱟᱫᱚ ᱱᱮᱥ ᱪᱟᱞᱟᱣᱮᱱ 2024 ᱥᱟᱞ ᱨᱮᱫᱚ ᱩᱱᱟᱹᱜ ᱵᱟᱹᱧ ᱠᱚᱨᱟᱣ ᱠᱟᱫᱟ᱾ ᱦᱚᱲᱢᱚ ᱫᱩᱨᱵᱚᱞ ᱠᱚᱨᱟᱣ, ᱤᱭᱟᱹ, ᱵᱩᱡᱷᱟᱹᱣ ᱠᱷᱟᱹᱛᱤᱨ ᱠᱚᱢ ᱜᱤᱧ ᱠᱚᱨᱟᱣ ᱠᱟᱜᱼᱟ᱾ ᱵᱟᱝ ᱨᱮᱦᱚᱸ ᱤᱱᱠᱟᱹ 50ᱴᱤ ᱠᱷᱟᱱ ᱫᱚᱧ ᱠᱚᱨᱟᱣ ᱞᱮᱫ ᱜᱮᱭᱟ᱾ ᱚ, ᱛᱟᱦᱞᱮ ᱚᱠᱟ ᱚᱠᱟ ᱡᱟᱭᱜᱟ ᱠᱚ ᱤᱫᱤ ᱢᱮᱭᱟ ᱵᱮᱥᱤ? ᱦᱮᱸ, ᱚᱱᱠᱟ ᱫᱚ ᱱᱚᱛᱮ ᱠᱷᱚᱲᱚᱜᱽᱯᱩᱨ ᱠᱷᱚᱱ ᱱᱚᱣᱟ ᱫᱷᱟᱨᱮ ᱵᱟᱞᱤᱪᱚᱠ᱾ ᱵᱟᱞᱤᱪᱚᱠ᱾ ᱦᱮᱸ, ᱚᱱᱛᱮ ᱢᱮᱫᱤᱱᱤᱯᱩᱨ, ᱦᱟᱱᱛᱮ ᱜᱳᱣᱟᱞᱛᱳᱲ, ᱥᱟᱨᱮᱝᱜᱟ, ᱱᱚᱛᱮ ᱵᱚᱨᱫᱷᱚᱢᱟᱱ, ᱦᱩᱜᱽᱞᱤ᱾ ᱚ᱾ ᱦᱮᱸ᱾ ᱚᱱᱟ ᱠᱚᱨᱮ ᱢᱟᱱᱮ, ᱡᱷᱟᱲᱠᱷᱚᱸᱰ ᱚᱱᱛᱮ? ᱡᱷᱟᱲᱠᱷᱚᱸᱰ ᱚᱱᱛᱮ ᱫᱚ ᱱᱮᱜᱼᱮ ᱱᱮᱛᱟᱨ ᱵᱳᱠᱟᱨᱳ ᱥᱮᱫ ᱤᱧ ᱥᱮᱱᱚᱜ ᱠᱟᱱᱟ ᱦᱟᱸᱜ᱾ ᱚ, ᱵᱳᱠᱟᱨᱳ ᱡᱮᱢᱚᱱ ᱢᱟᱱᱮ ᱦᱟᱸᱜ ᱜᱟᱯᱟ ᱢᱮᱱᱟᱜ ᱛᱟᱢ ᱦᱳᱭ, ᱜᱟᱯᱟ ᱢᱮᱱᱟᱜ ᱛᱤᱧᱟᱹ᱾ ᱟᱨ ᱚᱱᱟ ᱢᱟᱲᱟᱝ ᱫᱚ ᱵᱟᱢ ᱪᱟᱞᱟᱣ ᱠᱟᱱᱟ? ᱦᱮᱸ, ᱚᱱᱟ ᱢᱟᱲᱟᱝ ᱫᱚ ᱢᱤᱫ ᱫᱷᱟᱣ ᱥᱮᱱ ᱞᱮᱱᱟᱹᱧ᱾ ᱚ, ᱢᱤᱫ ᱫᱷᱟᱣ ᱮᱢ ᱪᱟᱞᱟᱣ ᱞᱮᱱᱟ? ᱤᱱᱟᱹ ᱯᱚᱨᱮ ᱜᱮ ᱟᱫᱚ ᱦᱟᱸᱜ ᱦᱚᱦᱚ ᱠᱟᱫᱤᱧᱟ ᱠᱚ ᱦᱟᱸᱜ᱾ ᱚ᱾ ᱟᱨ ᱢᱤᱫᱴᱟᱝ ᱥᱴᱮᱡ ᱨᱮ ᱡᱚᱠᱷᱚᱱ ᱟᱢ ᱠᱚ ᱦᱚᱦᱚ ᱟᱢᱟ, ᱛᱤᱱᱟᱹᱜ ᱠᱟᱛᱮᱢ ᱥᱮᱨᱮᱧᱟ? ᱢᱟᱱᱮ ᱛᱤᱱᱟᱹᱜ ᱜᱚᱴᱮᱡ ᱠᱚ ᱟᱢ ᱠᱚ ᱚᱱᱠᱟ ᱠᱚ ᱥᱮᱨᱮᱧ ᱦᱚᱪᱚ ᱢᱮᱭᱟ? ᱤᱱᱠᱟᱹ ᱫᱚ ᱯᱟᱸᱪᱴᱤ ᱪᱷᱚᱴᱤ᱾ ᱯᱟᱸᱪᱴᱤ ᱪᱷᱚᱴᱤ᱾ ᱦᱳᱭ᱾ ᱟᱨ ᱟᱢ ᱥᱟᱞᱟᱜ ᱟᱨᱦᱚᱸ ᱛᱚᱠᱚ ᱛᱟᱦᱮᱱᱟ ᱫᱚᱞ? ᱦᱳᱭ, ᱟᱨᱦᱚᱸ ᱠᱚ ᱛᱟᱦᱮᱱᱟ᱾ ᱟᱨ ᱰᱩᱭᱮᱴ ᱨᱮ ᱤᱱᱠᱟᱹ ᱯᱩᱱᱭᱟᱹ ᱜᱟᱱ᱾ ᱯᱩᱱᱭᱟᱹ ᱜᱟᱱ᱾ ᱤᱱᱠᱟᱹ ᱨᱮᱜᱮ ᱪᱟᱵᱟᱜᱼᱟ ᱦᱟᱸᱜ᱾ ᱚ᱾ ᱦᱮᱸ᱾ ᱟᱨ ᱥᱴᱩᱰᱤᱭᱳ ᱨᱮᱫᱚ ᱛᱤᱱᱟᱹᱜ ᱜᱟᱱ ᱥᱮᱨᱮᱧ ᱮᱢ ᱨᱮᱠᱚᱨᱰ ᱟᱠᱟᱫᱟ? ᱱᱤᱛᱚᱜ ᱫᱚ ᱥᱤᱢᱚᱞ ᱵᱮᱥᱨᱟ ᱥᱟᱶ ᱛᱮᱫᱚ ᱟᱭᱢᱟ ᱜᱮ ᱩᱱᱤᱭᱟᱜ ᱥᱮᱨᱮᱧ᱾ ᱟᱨ ᱤᱧᱟᱹᱜ ᱫᱚ ᱯᱟᱨᱥᱚᱱᱟᱞ ᱛᱮᱫᱚ ᱵᱟᱨᱭᱟᱜ ᱛᱤᱧᱟᱹ, ᱵᱩᱨᱩ ᱥᱚᱸᱜᱷᱟ ᱟᱨ ᱢᱤᱫᱴᱤᱡ ᱛᱟᱦᱮᱸᱜᱼᱟ, ᱟᱫᱚ ᱚᱱᱟ ᱫᱚ ᱚᱱᱠᱟ ᱦᱟᱸᱜ ᱵᱟᱝ ᱪᱟᱞᱟᱣ ᱠᱟᱱᱟ᱾ ᱤᱧᱟᱹᱜ ᱚᱞ ᱥᱮᱨᱮᱧ ᱫᱚ ᱵᱟᱨᱭᱟ ᱜᱤᱧ ᱨᱮᱠᱚᱨᱰᱤᱝ ᱠᱟᱜᱼᱟ᱾ ᱚᱱᱟ ᱫᱚ ᱪᱮᱫ ᱥᱮᱨᱮᱧ? ᱠᱟᱹᱴᱤᱡ ᱢᱤᱫ ᱠᱷᱚᱛ ᱞᱟᱹᱭᱟᱜ ᱢᱮ᱾ ᱚᱱᱟ ᱫᱚ ᱫᱚᱝ ᱥᱮᱨᱮᱧ ᱛᱟᱦᱮᱸᱜᱼᱟ᱾ ᱦᱳᱭ, ᱫᱚᱝ ᱜᱮ ᱞᱟᱹᱭᱟᱜ ᱢᱮ᱾ ᱦᱟᱨᱟᱭᱮᱱᱟᱢ ᱮ ᱢᱟᱹᱭ ᱵᱟᱲᱜᱮ ᱟᱲᱟᱜ ᱞᱮᱠᱟ, ᱦᱟᱨᱟᱭᱮᱱᱟᱢ ᱮ ᱢᱟᱹᱭ ᱵᱟᱲᱜᱮ ᱟᱲᱟᱜ ᱞᱮᱠᱟ, ᱥᱟᱹᱨᱤᱜᱮ ᱢᱟᱹᱭ ᱥᱟᱹᱨᱤᱜᱮ ᱥᱟᱹᱨᱩ ᱥᱟᱠᱟᱢ ᱞᱮᱠᱟᱢ ᱡᱩᱣᱟᱹᱱᱮᱱᱟ᱾ ᱥᱟᱹᱨᱤᱜᱮ ᱢᱟᱹᱭ ᱥᱟᱹᱨᱤᱜᱮ ᱥᱟᱹᱨᱩ ᱥᱟᱠᱟᱢ ᱞᱮᱠᱟᱢ ᱡᱩᱣᱟᱹᱱᱮᱱᱟ᱾ ᱟᱹᱰᱤ ᱱᱟᱯᱟᱭ᱾ ᱟᱪᱪᱷᱟ, ᱟᱫᱚ ᱥᱮᱨᱮᱧ ᱥᱮᱫ ᱫᱚᱞᱟᱝ ᱤᱭᱟᱹ ᱠᱮᱫᱟ, ᱟᱫᱚ ᱟᱢᱟᱜ ᱛᱚ ᱵᱟᱯᱞᱟ ᱦᱩᱭ ᱠᱟᱱ ᱛᱟᱢᱟ? ᱦᱚᱸ, ᱵᱟᱯᱞᱟ ᱦᱩᱭ ᱠᱟᱱ ᱵᱟᱯᱞᱟ ᱦᱩᱭ ᱠᱟᱱ ᱛᱟᱢᱟ, ᱡᱮᱦᱮᱛᱩᱢ ᱥᱚᱝᱥᱟᱨᱮᱜᱼᱟ, ᱛᱚ ᱜᱤᱫᱽᱨᱟᱹ ᱯᱤᱫᱽᱨᱟᱹ ᱫᱚ ᱛᱤᱱᱟᱹᱜ ᱛᱟᱢ? ᱢᱤᱫᱴᱮᱡ ᱜᱮ ᱵᱤᱴᱤ ᱢᱮᱱᱟᱭᱟ᱾ ᱢᱤᱫᱴᱟᱝ ᱜᱮ, ᱢᱟᱹᱭ ᱥᱮ ᱵᱟᱹᱵᱩ? ᱢᱟᱹᱭ᱾ ᱢᱟᱹᱭ᱾ ᱩᱱᱤ ᱫᱚ ᱯᱟᱲᱦᱟᱜ ᱠᱟᱱᱟᱭ? ᱦᱚᱸ, ᱯᱟᱲᱦᱟᱜ ᱠᱟᱱᱟ, ᱦᱳᱥᱴᱮᱞ ᱨᱮ ᱢᱮᱱᱟᱭᱟ᱾ ᱦᱮᱸ ᱛᱚ᱾ ᱟᱫᱚ ᱟᱪᱪᱷᱟ, ᱛᱟᱦᱞᱮ ᱱᱚᱜᱼᱚᱭ ᱡᱮ ᱟᱢᱮᱢ ᱥᱮᱨᱮᱧ ᱵᱟᱲᱟᱭᱮᱫᱟ, ᱱᱚᱜᱼᱚᱭ ᱫᱚᱞ ᱟᱢᱨᱮᱱ ᱢᱮᱱᱟᱜ ᱠᱚᱣᱟ, ᱱᱩᱠᱩ ᱫᱚ ᱟᱢᱨᱮᱱ ᱫᱚᱞ ᱠᱟᱱᱟ ᱥᱮ ᱟᱢ ᱮᱴᱟᱜ ᱠᱚ ᱫᱚᱞ ᱥᱟᱞᱟᱜ ᱮᱢ ᱥᱮᱨᱮᱧᱟ ᱚᱱᱠᱟ? ᱚᱱᱠᱟ ᱫᱚ ᱮᱴᱟᱜ ᱫᱚᱞ ᱥᱟᱞᱟᱜ ᱦᱚᱸᱧ ᱥᱮᱨᱮᱧ ᱜᱮᱭᱟ᱾ ᱟᱫᱚ ᱱᱮᱥ 2024 ᱥᱟᱞ ᱨᱮᱫᱚ ᱡᱷᱟᱠᱟᱥ ᱵᱮᱱᱰ ᱟᱨ ᱨᱟᱹᱥᱠᱟᱹ ᱨᱟᱥᱟ ᱵᱮᱱᱰ, ᱩᱱᱠᱩ ᱠᱚ ᱥᱟᱞᱟᱜ ᱜᱮ ᱵᱮᱥᱤᱧ ᱠᱚᱨᱟᱣ ᱠᱟᱫᱟ᱾ ᱩᱱᱠᱩ ᱠᱚ ᱥᱟᱞᱟᱜ ᱜᱮ ᱠᱟᱹᱢᱤ ᱦᱩᱭᱱᱟ᱾ ᱟᱨ ᱮᱴᱟᱜ ᱦᱚᱲ ᱥᱟᱞᱟᱜ ᱫᱚ ᱠᱟᱹᱡ ᱠᱚᱢ ᱧᱚᱜ᱾ ᱫᱚᱞ ᱫᱚ ᱡᱷᱟᱲᱜᱨᱟᱢ ᱨᱮ? ᱦᱳᱭ, ᱩᱱᱠᱩ ᱫᱚ ᱡᱷᱟᱲᱜᱨᱟᱢ ᱨᱮ᱾ ᱡᱷᱟᱲᱜᱨᱟᱢ᱾ ᱦᱮᱸ᱾ ᱚ, ᱢᱟᱱᱮ ᱟᱢ ᱠᱚ, ᱩᱱᱠᱩ ᱟᱠᱚ ᱠᱚᱱᱴᱟᱠᱴ ᱠᱚ ᱦᱟᱛᱟᱣᱟ, ᱩᱱᱠᱩ ᱦᱚᱦᱚᱣᱟᱹᱧᱟ, ᱦᱮᱸ, ᱦᱚᱦᱚᱣᱟᱹᱧ ᱜᱮᱭᱟ ᱠᱚ᱾ ᱦᱚᱦᱚᱣᱟᱢᱟ ᱠᱚ᱾ ᱦᱳᱭ᱾ ᱟᱫᱚ ᱚᱱᱠᱟ ᱠᱟᱛᱮ ᱤᱭᱟᱹ ᱪᱟᱞᱟᱣ ᱫᱟ, ᱛᱟᱦᱞᱮ ᱱᱤᱛᱚᱜ ᱫᱚ ᱚᱲᱟᱜ ᱨᱮᱫᱚ ᱦᱟᱱᱦᱟᱨ ᱜᱮ ᱛᱟᱦᱮᱱᱟ? ᱦᱳᱭ, ᱱᱤᱛᱚᱜ ᱫᱚ ᱦᱟᱸᱜ ᱦᱟᱱᱦᱟᱨᱤᱧ ᱜᱮ, ᱟᱨ ᱩᱱᱤ ᱵᱟᱵᱟ ᱛᱟᱞᱮ ᱢᱟ ᱦᱟᱸᱜ ᱵᱚᱸᱜᱟ ᱛᱟᱞᱟᱭᱮᱱᱟ ᱦᱟᱞᱮ ᱦᱟᱞᱮ ᱜᱮ᱾ ᱦᱳᱭ, ᱦᱳᱭ᱾ ᱥᱮᱫᱤᱱ ᱥᱮᱫᱤᱱ ᱜᱮ? ᱦᱳᱭ, ᱱᱚᱣᱟ ᱢᱮ ᱨᱮᱱᱟᱜ 29 ᱛᱟᱹᱨᱤᱠᱷ ᱨᱮ᱾ 29 ᱛᱟᱹᱨᱤᱠᱷ᱾ ᱦᱮᱸ᱾ ᱟᱫᱚ ᱦᱳᱭ, ᱟᱫᱚ ᱢᱟᱱᱮ ᱵᱚᱭᱮᱥ ᱦᱩᱭ ᱞᱮᱱᱠᱷᱟᱱ ᱫᱚ ᱪᱟᱞᱟᱣ ᱫᱚ ᱦᱩᱭᱩᱜ ᱜᱮᱭᱟ᱾ ᱟᱫᱚ ᱡᱟᱭᱦᱳᱠ, ᱱᱚᱣᱟ ᱫᱚ ᱥᱮᱨᱮᱧ ᱤᱫᱤ ᱛᱟᱵᱚᱱ ᱢᱮ, ᱪᱟᱞᱟᱣ ᱤᱫᱤ ᱢᱮ᱾ ᱦᱮᱸ, ᱟᱨ ᱵᱷᱟᱜᱮ ᱨᱮᱱᱟᱜ ᱪᱮᱥᱴᱟᱭ ᱢᱮ, ᱡᱟᱛᱮ ᱟᱨᱦᱚᱸ ᱵᱮᱥ ᱵᱮᱥ ᱢᱟᱱᱮ ᱥᱮᱨᱮᱧ ᱮᱢ ᱟᱸᱡᱚᱢ ᱦᱚᱪᱚ ᱫᱟᱲᱮᱭᱟᱠᱚ ᱢᱟ ᱫᱚᱨᱥᱚᱠ ᱠᱚ, ᱚᱱᱠᱟᱱᱟᱜ᱾ ᱟᱨ ᱟᱵᱚ ᱫᱚ ᱱᱚᱣᱟ ᱴᱨᱮᱰᱤᱥᱚᱱᱟᱞ ᱥᱟᱵ ᱫᱚᱦᱚ ᱫᱚ ᱟᱹᱰᱤ ᱱᱟᱯᱟᱭ ᱜᱮ ᱠᱟᱱᱟ᱾ ᱢᱚᱰᱟᱨᱱ ᱢᱟᱛᱚ ᱥᱮᱨᱮᱧᱮᱫ ᱜᱮᱭᱟ, ᱠᱤᱱᱛᱩ ᱴᱨᱮᱰᱤᱥᱚᱱᱟᱞ ᱨᱮᱱᱟᱜ ᱢᱤᱫᱴᱟᱝ ᱟᱞᱟᱫᱟ ᱟᱵᱚᱣᱟᱜ ᱤᱭᱟᱹ ᱢᱮᱱᱟᱜᱼᱟ, ᱥᱤᱵᱤᱞ ᱥᱚᱲᱚᱢ ᱢᱮᱱᱟᱜᱼᱟ᱾ ᱦᱮᱸ, ᱚᱱᱟ ᱴᱨᱮᱰᱤᱥᱚᱱᱟᱞ ᱡᱩᱫᱤᱢ ᱥᱟᱵ ᱫᱚᱦᱚ ᱫᱟᱲᱮᱭᱟᱜᱼᱟ, ᱱᱚᱣᱟ ᱫᱚ ᱡᱩᱜᱽ ᱡᱩᱜᱽ ᱛᱟᱦᱮᱱ ᱜᱮᱭᱟ᱾ ᱦᱮᱸ ᱥᱮ, ᱤᱧ ᱫᱚ ᱚᱱᱟᱜᱤᱧ ᱞᱟᱹᱭᱟ᱾ ᱛᱚ ᱟᱫᱚ ᱪᱮᱫ ᱤᱧ ᱠᱩᱞᱤᱭᱮᱭᱟ, ᱵᱮᱥᱤ ᱫᱚ ᱟᱫᱚ ᱵᱟᱹᱧ ᱠᱩᱞᱤᱭᱮ ᱠᱟᱱᱟ᱾ ᱟᱹᱰᱤ ᱱᱟᱯᱟᱭ ᱜᱮ ᱟᱫᱚ ᱢᱤᱫ ᱠᱷᱚᱛ ᱠᱟᱛᱮ ᱥᱮᱨᱮᱧ ᱮ ᱟᱸᱡᱚᱢᱟᱜ ᱠᱟᱱᱟ᱾ ᱟᱫᱚ ᱱᱤᱛᱚᱜ ᱫᱚ ᱡᱮᱦᱮᱛᱩ ᱨᱩ ᱠᱚ ᱵᱟᱹᱱᱩᱜᱼᱟ, ᱟᱫᱚ ᱯᱩᱨᱟᱹᱴᱟ ᱥᱮᱨᱮᱧ ᱫᱚ ᱵᱟᱹᱧ ᱟᱸᱡᱚᱢ ᱦᱚᱪᱚ ᱫᱟᱲᱮᱭᱟᱯᱮ ᱠᱟᱱᱟ᱾ ᱛᱚ ᱟᱨᱦᱚᱸ ᱡᱩᱫᱤ ᱱᱚᱝᱠᱟ ᱟᱡ ᱫᱚᱞ ᱠᱚ ᱥᱟᱞᱟᱜ ᱥᱮ ᱡᱟᱦᱟᱸ ᱛᱤᱥ ᱡᱩᱫᱤ ᱡᱟᱦᱟᱱᱟᱜ, ᱡᱟᱦᱟᱸ ᱨᱤᱧ ᱧᱟᱢᱮᱭᱟ, ᱛᱟᱦᱚᱞᱮ ᱩᱱᱫᱚ ᱟᱨᱦᱚᱸ ᱱᱟᱯᱟᱭ ᱱᱟᱯᱟᱭ ᱥᱮᱨᱮᱧ ᱤᱧ ᱟᱸᱡᱚᱢ ᱟᱵᱚᱱᱟ᱾ ᱟᱨ ᱢᱤᱛᱟᱹᱧ ᱠᱟᱱᱟ ᱵᱟᱨ ᱵᱟᱨ ᱵᱩᱨᱩ ᱵᱚᱸᱜᱟ ᱪᱟᱞᱟᱜ ᱢᱮ ᱟᱨ ᱟᱞᱮ ᱦᱤᱨᱤ ᱟᱹᱜᱩ ᱞᱮᱢ᱾ ᱦᱮᱸ, ᱟᱞᱮ ᱥᱮᱫ ᱜᱮ ᱫᱚ ᱦᱟᱸᱜ᱾ ᱦᱳᱭ, ᱟᱫᱚ ᱡᱩᱫᱤ ᱵᱩᱨᱩ ᱵᱚᱸᱜᱟ ᱨᱮ ᱪᱟᱞᱟᱜ ᱤᱧ, ᱥᱚᱢᱚᱭ ᱡᱩᱫᱤᱧ ᱧᱟᱢᱟ, ᱚᱵᱚᱥᱥᱳᱭᱤᱧ ᱦᱤᱨᱤ ᱟᱹᱜᱩᱭᱟ᱾ ᱟᱨ ᱟᱭᱟᱜ ᱩᱱᱫᱚ ᱥᱮᱨᱮᱧ ᱦᱚᱸᱵᱚᱱ ᱟᱸᱡᱚᱢ ᱛᱟᱭᱟ᱾ ᱛᱟᱦᱞᱮ ᱤᱱᱟᱹᱜ ᱜᱮ ᱛᱮᱦᱮᱧ ᱫᱚ ᱱᱚᱰᱮ ᱜᱮᱧ ᱢᱩᱪᱟᱹᱫ ᱮᱫᱟ, ᱠᱟᱨᱚᱱ ᱱᱤᱛᱚᱜ 12ᱴᱟ 20 ᱨᱮ ᱜᱟᱹᱰᱤ ᱢᱮᱱᱟᱜ ᱛᱟᱭᱟ, ᱥᱟᱵᱟᱭ, ᱮᱠᱷᱚᱱ ᱟᱹᱣᱨᱤ ᱡᱚᱢᱟᱭ, ᱡᱚᱢ ᱠᱟᱛᱮ ᱟᱫᱚ ᱜᱟᱹᱰᱤ ᱨᱮᱞᱮ ᱫᱮᱡ ᱦᱚᱴᱚ ᱠᱟᱭᱟ᱾ ᱛᱟᱦᱞᱮ ᱤᱱᱟᱹᱜ ᱜᱮ, ᱱᱚᱰᱮ ᱜᱮ ᱵᱷᱤᱰᱤᱭᱳ ᱫᱚ ᱢᱩᱪᱟᱹᱫᱟ, ᱟᱨᱦᱚᱸ ᱧᱟᱯᱟᱢ ᱞᱮᱱᱠᱷᱟᱱ ᱞᱟᱝ ᱨᱚᱯᱚᱲ ᱮᱱᱟ᱾ ᱴᱷᱤᱠ ᱜᱮᱭᱟ, ᱦᱮᱸ᱾ ᱢᱟ ᱛᱟᱦᱞᱮ ᱡᱚᱦᱟᱨ ᱜᱮ᱾